ᱪᱮᱫᱟᱜ ᱩᱱᱤ ᱪᱮᱛᱟᱱ ᱨᱮ ᱟᱹᱵᱤᱱ ᱱᱚᱝᱠᱟᱱ ᱱᱟᱦᱟᱪᱟᱨ ᱫᱚᱵᱤᱱ ᱪᱟᱞᱟᱣ ᱮᱫᱟ? ᱛᱚᱵᱮ ᱱᱟ ᱛᱚ ᱤᱧ ᱢᱮᱱᱟᱹᱧ ᱟᱹᱵᱤᱱ ᱥᱩᱥᱟᱹᱨᱤᱭᱟᱹ ᱠᱟᱱᱟ ᱵᱤᱱ, ᱯᱨᱚᱠᱨᱤᱛᱤ ᱥᱩᱥᱟᱹᱨᱤᱭᱟᱹ ᱠᱟᱱᱟ ᱵᱤᱱ᱾ ᱱᱚᱣᱟ ᱫᱚ ᱥᱩᱥᱟᱹᱨᱤᱭᱟᱹ ᱫᱚ ᱵᱟᱝ ᱠᱟᱱᱟ ᱠᱤᱱ, ᱟᱹᱵᱤᱱ ᱢᱤᱫ ᱱᱚᱢᱵᱚᱨ ᱥᱩᱥᱟᱹᱨᱤᱭᱟᱹ᱾ ᱱᱤᱛᱚᱝ ᱡᱟ ᱨᱤᱯᱳᱨᱴ ᱵᱩᱡᱷᱟᱹᱜᱚᱜ ᱠᱟᱱᱟ ᱟᱨ ᱡᱟ ᱵᱩᱡᱷᱟᱹᱜᱚᱜ ᱠᱟᱱᱟ ᱱᱩᱠᱤᱱᱟᱜ ᱤᱭᱟᱹ, ᱠᱟᱨᱚᱱ ᱱᱤᱛᱚᱝ ᱩᱱᱤ ᱪᱮᱛᱟᱱ ᱨᱮ ᱟᱨᱚ ᱢᱟᱱᱮ ᱫᱟᱞ ᱛᱚᱞ ᱱᱟᱦᱟᱪᱟᱨ ᱚᱛᱛᱟᱪᱟᱨ ᱠᱤᱱ ᱪᱟᱞᱟᱣ ᱮᱫᱟ᱾ ᱟᱨᱮ ᱡᱩᱫᱤ ᱢᱤᱞᱚᱱ ᱢᱟᱱᱰᱤ ᱡᱩᱫᱤ ᱟᱢ ᱵᱟᱢ ᱵᱟᱰᱟᱭ ᱠᱮᱭᱟ, ᱯᱨᱚᱵᱤᱨ ᱛᱚᱢ, ᱟᱢ ᱛᱚ ᱱᱤᱛᱚᱝ ᱛᱚ ᱨᱤᱯᱳᱨᱴ ᱛᱚᱢ ᱵᱩᱡᱷᱟᱹᱣ ᱮᱫᱟ, ᱯᱨᱚᱵᱤᱨ ᱪᱟᱜ ᱱᱩᱭ ᱪᱮᱛᱟᱱ ᱨᱮ ᱚᱱᱠᱟᱢ ᱚᱛᱛᱟᱪᱟᱨ ᱮᱫᱟ, ᱤᱧ ᱵᱟᱝ ᱵᱟᱰᱟᱭ ᱠᱟᱛᱮᱢ ᱤᱫᱤ ᱠᱟᱫᱮᱭᱟ ᱩᱱᱤ ᱵᱟᱡᱟᱨ ᱠᱷᱚᱱ ᱤᱭᱟᱹᱛᱮ, ᱜᱟᱡᱟᱲ ᱛᱮ᱾ ᱟᱨ ᱪᱟᱜ ᱮᱢ ᱱᱚᱝᱠᱟᱭᱮᱫᱟ? ᱟᱞᱚ ᱢᱟᱹᱛ ᱠᱟᱢ, ᱚᱱᱟ ᱠᱚᱫᱚ ᱟᱞᱚᱢ ᱠᱚᱨᱟᱣᱟ᱾ ᱢᱤᱫᱴᱟᱝ ᱦᱮᱱᱰᱤᱠᱮᱯ ᱜᱤᱫᱽᱨᱟᱹ ᱟᱛᱮ ᱵᱟᱧᱪᱟᱣ ᱢᱮᱱᱟᱜ ᱠᱟᱫᱮᱭᱟ᱾ ᱞᱟᱡᱟᱣ ᱥᱚᱨᱚᱢ ᱛᱟᱦᱮᱸ ᱫᱚᱨᱠᱟᱨ ᱛᱟᱹᱠᱤᱱ ᱱᱩᱠᱤᱱᱟᱜ᱾ ᱱᱚᱰᱮ ᱛᱤᱦᱤᱧ ᱵᱟᱨᱭᱟ ᱜᱚᱢᱠᱮ ᱵᱚᱱ ᱧᱟᱢ ᱠᱟᱫ ᱠᱤᱱᱟ᱾ ᱱᱚᱰᱮ ᱤᱧ ᱯᱟᱥ ᱨᱮ ᱡᱟᱦᱟᱸᱭ ᱢᱮᱱᱟᱜ ᱠᱟᱫᱮᱭᱟ ᱥᱚᱢᱵᱚᱨ ᱢᱩᱨᱢᱩ ᱜᱚᱢᱠᱮ, ᱟᱨ ᱩᱱᱠᱤᱱ ᱯᱟᱥ ᱨᱮ ᱢᱮᱱᱟᱜ ᱟᱠᱟᱫ ᱠᱤᱱᱟ ᱥᱩᱱᱤᱞ ᱢᱟᱱᱰᱤ ᱜᱚᱢᱠᱮ ᱛᱤᱠᱤᱱ, ᱟᱨ ᱦᱟᱱᱟ ᱢᱩᱪᱟᱹᱫ ᱨᱮ ᱢᱮᱱᱟᱜ ᱟᱠᱟᱫᱮᱭᱟ ᱥᱟᱶᱛᱟ ᱥᱟᱸᱫᱮᱥ ᱱᱤᱭᱩᱡᱽ, ᱡᱟᱦᱟᱸᱭ ᱫᱚ ᱦᱮᱢᱚᱱᱛᱚ ᱴᱩᱰᱩ ᱜᱚᱢᱠᱮ ᱛᱤᱠᱤᱱ᱾ ᱛᱚ ᱟᱵᱚ ᱛᱤᱦᱤᱧ ᱡᱟᱦᱟᱸ ᱜᱟᱞᱢᱟᱨᱟᱣ ᱵᱟᱨᱮᱛᱮ ᱱᱩᱠᱤᱱ ᱜᱚᱢᱠᱮ ᱥᱟᱶᱛᱮ ᱧᱟᱯᱟᱢ ᱦᱩᱭ ᱠᱟᱱᱟ, ᱟᱵᱚᱣᱟᱜ ᱥᱚᱢᱟᱡᱽ ᱨᱮᱱ ᱜᱮ ᱥᱩᱨᱢᱤᱞᱟ ᱦᱮᱢᱵᱨᱚᱢ ᱦᱟᱸᱥᱫᱟ ᱛᱤᱦᱤᱧ ᱟᱹᱰᱤ ᱫᱩᱠ ᱨᱮ ᱢᱮᱱᱟᱜ ᱟᱠᱟᱫᱮᱭᱟ᱾ ᱢᱮᱱᱫᱚ ᱩᱱᱤ ᱪᱮᱛᱟᱱ ᱟᱹᱰᱤ ᱨᱚᱠᱚᱢ ᱱᱟᱦᱟᱪᱟᱨ ᱪᱟᱞᱟᱜ ᱠᱟᱱᱟ, ᱟᱨ ᱱᱤᱛᱚᱜ ᱟᱵᱚᱣᱟᱜ ᱥᱚᱢᱟᱡᱽ ᱩᱱᱤ ᱵᱟᱠᱚ ᱜᱚᱲᱚᱣᱟᱭ ᱠᱟᱱᱟ᱾ ᱛᱚ ᱱᱚᱣᱟ ᱵᱟᱨᱮ ᱛᱮᱜᱮ ᱱᱩᱠᱤᱱ ᱜᱚᱢᱠᱮ ᱥᱟᱶᱛᱮ ᱟᱵᱚ ᱢᱤᱫ ᱵᱟᱨ ᱠᱟᱛᱷᱟ ᱵᱚ ᱜᱟᱞᱢᱟᱨᱟᱣᱟ᱾ ᱴᱷᱤᱠ ᱜᱮᱭᱟ, ᱛᱮᱦᱮᱧ ᱟᱵᱚ ᱛᱟᱞᱟᱨᱮ ᱡᱟᱦᱟᱸᱭ ᱜᱚᱢᱠᱮ ᱵᱚᱱ ᱧᱟᱢ ᱠᱟᱫ ᱠᱤᱱᱟᱹ ᱟᱨ ᱟᱵᱚ ᱥᱟᱶᱛᱮ ᱢᱮᱱᱟᱭᱟ ᱥᱟᱶᱛᱟ ᱫᱩᱞᱟᱹᱲ ᱱᱤᱭᱩᱡᱽ ᱪᱮᱱᱮᱞ ᱟᱨ ᱥᱟᱶᱛᱮ ᱤᱧ ᱥᱟᱶᱛᱟ ᱥᱟᱸᱫᱮᱥ᱾ ᱟᱫᱚ ᱱᱚᱣᱟ ᱫᱚ ᱢᱟᱱᱰᱤ ᱜᱚᱢᱠᱮ ᱴᱷᱮᱱ ᱤᱧ ᱠᱩᱠᱞᱤᱧ ᱫᱚᱦᱚᱭᱮᱫᱟ᱾ ᱟᱪᱪᱷᱟ ᱢᱟᱱᱰᱤ ᱜᱚᱢᱠᱮ, ᱡᱮ ᱱᱤᱛᱚᱜ ᱦᱚᱸᱜᱼᱚᱭ ᱥᱩᱨᱢᱤᱞᱟ ᱦᱮᱢᱵᱨᱚᱢ ᱦᱟᱸᱥᱫᱟ ᱚᱱᱟ ᱛᱟᱞᱰᱟᱝᱨᱟ ᱛᱷᱟᱱᱟ ᱨᱮ ᱢᱮᱱᱟᱜ ᱯᱟᱠᱩᱰᱤᱭᱟᱹ ᱟᱛᱩ ᱨᱮ ᱱᱤᱛᱚᱜ ᱡᱟᱦᱟᱸ ᱞᱮᱠᱟ ᱚᱵᱚᱥᱛᱷᱟ ᱨᱮ ᱢᱮᱱᱟᱭᱟ, ᱡᱮ ᱱᱤᱛᱚᱜ ᱪᱮᱫᱟᱜ ᱟᱵᱚ ᱥᱚᱢᱟᱡᱽ ᱱᱤᱛᱚᱜ ᱩᱱᱤ ᱵᱟᱠᱚ ᱜᱚᱲᱚᱣᱟᱭ ᱠᱟᱱᱟ, ᱦᱚᱸᱜᱼᱚ ᱚᱱᱟ ᱤᱫᱤ ᱠᱟᱛᱮ ᱪᱮᱫ ᱵᱮᱱ ᱞᱟᱹᱭᱟ? ᱡᱚᱦᱟᱨ ᱜᱮ᱾ ᱠᱷᱟᱴᱚ ᱢᱟᱪᱷᱟᱛᱮ ᱥᱩᱨᱢᱤᱞᱟ ᱤᱫᱤ ᱠᱟᱛᱮ ᱢᱤᱫ ᱵᱟᱨ ᱠᱟᱛᱷᱟᱧ ᱞᱟᱹᱭᱫᱟ᱾ ᱟᱵᱚᱨᱮᱱ ᱡᱟᱦᱟᱸᱭ ᱥᱟᱶᱛᱟ ᱥᱚᱢᱟᱡᱽ ᱨᱮᱱ ᱦᱚᱲ ᱠᱟᱱᱟ ᱠᱚ, ᱱᱩᱠᱩ ᱜᱮ ᱟᱵᱚᱣᱟᱜ ᱚᱠᱟ ᱞᱮᱠᱟ ᱥᱟᱶᱛᱟ ᱵᱚᱱ ᱪᱟᱞᱟᱣᱟ, ᱱᱚᱣᱟ ᱨᱮᱱᱟᱜ ᱜᱮ ᱫᱷᱮᱭᱟᱱ ᱫᱷᱟᱨᱚᱱᱟ ᱵᱟᱹᱱᱩᱜ ᱛᱟᱠᱚᱣᱟ᱾ ᱫᱷᱮᱭᱟᱱ ᱫᱷᱟᱨᱚᱱᱟ ᱵᱚᱞᱛᱮ ᱱᱩᱠᱩ ᱫᱚ ᱟᱠᱚ ᱞᱮᱠᱟᱛᱮ ᱟᱠᱚᱣᱟᱜ ᱥᱚᱢᱟᱡᱽ ᱠᱚ ᱢᱚᱱᱮᱭᱮᱫᱟ ᱡᱮ ᱟᱵᱚ ᱡᱟᱦᱟᱸ ᱞᱮᱠᱟ ᱵᱚᱱ ᱩᱭᱦᱟᱹᱨᱟ ᱚᱱᱠᱟ ᱜᱮ ᱥᱚᱢᱟᱡᱽ ᱵᱚᱱ ᱪᱟᱞᱟᱣᱟ᱾ ᱟᱫᱚ ᱦᱚᱸᱜᱼᱚᱭ ᱡᱮ ᱦᱚᱸᱜᱼᱚ ᱱᱚᱝᱠᱟᱱ ᱪᱤᱱᱛᱟᱹ ᱫᱷᱟᱨᱟ ᱛᱮ ᱱᱩᱠᱩ ᱠᱚ ᱱᱚᱣᱟ ᱠᱚ ᱪᱟᱞᱟᱣᱮᱫ ᱫᱚ, ᱡᱮᱢᱚᱱ ᱢᱤᱫᱴᱟᱝ ᱟᱵᱚᱣᱟᱜ ᱥᱟᱶᱛᱟ ᱨᱮ ᱥᱟᱠᱟᱢ ᱚᱲᱮᱡ ᱢᱮᱱᱟᱜᱼᱟ᱾ ᱟᱫᱚ ᱱᱚᱜᱼᱚᱭ ᱥᱟᱠᱟᱢ ᱚᱲᱮᱡ ᱠᱟᱛᱮ ᱟᱨᱦᱚᱸ ᱛᱤᱨᱞᱟᱹ ᱠᱚ ᱡᱟᱶᱟᱭ ᱠᱮᱫᱮᱭᱟ, ᱩᱱᱤ ᱡᱟᱦᱟᱸᱭᱟᱜ ᱥᱟᱠᱟᱢ ᱠᱚ ᱚᱲᱮᱡ ᱠᱮᱫᱟ ᱩᱱᱤ ᱠᱚ ᱡᱟᱶᱟᱭ ᱠᱮᱫᱮᱭᱟ᱾ ᱱᱚᱣᱟ ᱫᱚ ᱟᱵᱚᱣᱟᱜ ᱥᱟᱶᱛᱟ ᱨᱮᱱᱟᱜ ᱟᱹᱨᱤ ᱞᱮᱠᱟᱛᱮ ᱩᱱᱠᱩ ᱠᱚ ᱠᱚᱨᱟᱣ ᱮᱫᱟ᱾ ᱠᱤᱱᱛᱩ ᱢᱤᱫᱴᱟᱝ ᱟᱵᱚᱣᱟᱜ ᱥᱟᱶᱛᱟ ᱨᱮᱜᱮ ᱢᱮᱱᱟᱭᱟ, ᱩᱱᱤᱭᱟᱜ ᱥᱟᱠᱟᱢ ᱚᱲᱮᱡ ᱵᱟᱝ ᱦᱩᱭ ᱠᱟᱱᱟ, ᱩᱱᱤᱭᱟᱜ ᱪᱮᱫ ᱜᱮ ᱵᱟᱝ ᱦᱩᱭ ᱠᱟᱱᱟ, ᱩᱱᱤ ᱟᱵᱚᱣᱟᱜ ᱥᱟᱶᱛᱟ ᱨᱮᱜᱮ ᱢᱮᱱᱟᱭᱟ, ᱥᱟᱶᱛᱟ ᱠᱷᱚᱱ ᱵᱟᱭ ᱵᱟᱦᱮᱨ ᱠᱟᱱᱟ᱾ ᱩᱱᱤ ᱟᱡ ᱢᱤᱫᱴᱟᱝ ᱢᱟᱱᱮ ᱱᱚᱝᱠᱟᱱ ᱮᱠᱫᱚᱢ ᱪᱮᱫ ᱞᱟᱹᱭ ᱜᱟᱱᱚᱜᱼᱟ, ᱢᱟᱱᱮ ᱢᱤᱫᱴᱟᱝ ᱯᱨᱚᱛᱤᱵᱚᱱᱫᱷᱤ ᱜᱤᱫᱽᱨᱟᱹ ᱟᱛᱮ ᱱᱤᱛ ᱦᱚᱸ ᱵᱟᱧᱪᱟᱣ ᱢᱮᱱᱟᱜ ᱟᱠᱟᱫ ᱠᱤᱱᱟ, ᱟᱹᱠᱤᱱ ᱞᱮᱠᱟᱛᱮ ᱵᱟᱧᱪᱟᱣ ᱢᱮᱱᱟᱜ ᱠᱤᱱᱟ, ᱚᱠᱚᱭᱟᱜ ᱜᱚᱲᱚ ᱛᱮ, ᱚᱠᱚᱭᱟᱜ ᱫᱟᱲᱮ ᱛᱮᱦᱚᱸ ᱵᱟᱝ᱾ ᱱᱚᱜᱼᱚᱭ ᱡᱮ ᱱᱩᱭ ᱢᱤᱫᱴᱟᱝ ᱥᱟᱶᱛᱟ ᱛᱟᱞᱟᱨᱮ, ᱱᱩᱭ ᱥᱟᱶᱛᱟ ᱵᱟᱧᱪᱟᱣ ᱨᱮ, ᱥᱟᱶᱛᱟ ᱨᱮ ᱵᱟᱧᱪᱟᱣ ᱛᱟᱦᱮᱱ ᱞᱟᱹᱜᱤᱫ ᱛᱮ ᱱᱩᱱᱟᱹᱜ ᱠᱩᱨᱩᱢᱩᱴᱩ ᱢᱮᱱᱟᱜ ᱛᱟᱭᱟ, ᱱᱚᱣᱟ ᱠᱩᱨᱩᱢᱩᱴᱩ ᱨᱮ ᱟᱵᱚ ᱥᱟᱶᱛᱟ ᱨᱮᱱ ᱦᱚᱲ ᱥᱮ ᱡᱟᱦᱟᱸᱭ ᱥᱚᱢᱟᱡᱽ ᱨᱮᱱ ᱦᱚᱲ ᱩᱱᱤ ᱜᱚᱲᱚ ᱮᱢ ᱫᱚᱨᱠᱟᱨ ᱢᱮᱱᱟᱜ ᱛᱟᱭᱟ᱾ ᱪᱮᱫᱟᱜ ᱥᱮ ᱩᱱᱤ ᱢᱟ ᱟᱵᱚᱣᱟᱜ ᱥᱚᱢᱟᱡᱽ ᱨᱮᱱᱟᱜ ᱫᱚ ᱵᱟᱭ ᱵᱟᱹᱲᱤᱡ ᱠᱟᱫᱟ᱾ ᱟᱵᱚᱣᱟᱜ ᱫᱤᱥᱚᱢ ᱨᱮ ᱧᱮᱞ ᱢᱮ, ᱱᱤᱛᱚᱜ ᱱᱚᱜᱼᱚᱭ ᱡᱟᱦᱟᱸᱭ ᱵᱟᱨᱭᱟ ᱯᱮᱭᱟ ᱜᱤᱫᱽᱨᱟᱹ ᱡᱟᱶᱟᱭ ᱛᱟᱦᱮᱱ ᱛᱩᱞᱩᱡ ᱠᱚ ᱡᱟᱶᱟᱭᱚᱜ ᱠᱟᱱᱟ, ᱩᱱᱠᱩ ᱫᱚ ᱟᱵᱚᱨᱮᱱ ᱡᱟᱦᱟᱸᱭ ᱥᱚᱢᱟᱡᱽ ᱨᱮᱱ, ᱥᱚᱢᱟᱡᱽ ᱪᱟᱪᱞᱟᱣ ᱠᱚ, ᱢᱟᱱᱮ ᱥᱚᱢᱟᱡᱽ ᱨᱮᱱ ᱦᱚᱲ ᱠᱟᱱᱟ ᱠᱚ, ᱩᱱᱠᱩ ᱫᱚ ᱟᱨᱦᱚᱸ ᱮᱴᱟᱜ ᱡᱟᱭᱜᱟ ᱨᱮ ᱩᱱᱠᱩ ᱟᱨᱦᱚᱸ ᱠᱚ ᱦᱟᱹᱨ ᱥᱟᱢᱴᱟᱣ ᱠᱟᱛᱮ ᱠᱚ ᱫᱚᱦᱚᱭᱮᱫ ᱠᱚᱣᱟ᱾ ᱛᱟᱦᱞᱮ ᱱᱚᱣᱟ ᱱᱩᱱ ᱢᱟᱨᱟᱝ ᱠᱟᱹᱭ ᱩᱱᱠᱩ ᱟᱵᱚᱨᱮᱱ ᱟᱛᱳ ᱢᱚᱬᱮ ᱦᱚᱲ ᱱᱚᱣᱟ ᱠᱚ ᱢᱟᱱᱟᱣ ᱮᱫᱟ᱾ ᱟᱨ ᱱᱩᱭ ᱫᱚ ᱮᱢᱚᱱ ᱪᱮᱫ ᱮ ᱠᱟᱹᱭ ᱟᱠᱟᱫ ᱛᱮ ᱱᱩᱭ ᱫᱚ ᱟᱵᱚ ᱥᱟᱶᱛᱟ ᱨᱮ ᱵᱟᱭ ᱥᱟᱦᱚᱵ ᱠᱟᱱᱟ? ᱚᱠᱟ ᱞᱮᱠᱟᱨᱮ ᱩᱱᱤ ᱫᱚ ᱵᱟᱭ ᱥᱟᱦᱚᱵ ᱠᱟᱱᱟ? ᱪᱮᱫ ᱮ ᱠᱟᱹᱭ ᱠᱟᱫᱟ? ᱟᱨ ᱱᱩᱭ ᱟᱢ ᱡᱩᱫᱤ ᱱᱚᱜᱼᱚᱭ ᱢᱤᱫᱴᱟᱝ ᱛᱤᱨᱞᱟᱹ ᱡᱟᱦᱟᱸᱧ ᱞᱟᱹᱭ ᱠᱮᱫᱟ, ᱯᱩᱱᱭᱟ ᱢᱚᱬᱮ ᱜᱚᱴᱟᱝ ᱜᱤᱫᱽᱨᱟᱹ ᱟᱛᱮ ᱦᱚᱸᱠᱚ ᱫᱟᱹᱲ ᱮᱫᱟ, ᱡᱟᱶᱟᱭᱚᱜ ᱠᱟᱱᱟ ᱠᱚ, ᱡᱟᱶᱟᱭ ᱛᱟᱦᱮᱱ ᱛᱩᱞᱩᱡ ᱡᱟᱶᱟᱭᱚᱜ ᱠᱟᱱᱟ᱾ ᱡᱟᱶᱟᱭ ᱜᱚᱡ ᱞᱮᱱᱠᱷᱟᱱ ᱢᱟ ᱟᱞᱟᱫᱟ ᱡᱤᱱᱤᱥ, ᱠᱤᱱᱛᱩ ᱡᱟᱶᱟᱭ ᱛᱟᱦᱮᱱ ᱛᱩᱞᱩᱡ ᱡᱟᱶᱟᱭᱚᱜ ᱠᱟᱱᱟ, ᱩᱱᱤ ᱫᱚ ᱟᱨᱦᱚᱸ ᱮᱴᱟᱜ ᱟᱛᱳ ᱨᱮ ᱪᱟᱞᱟᱣ ᱠᱟᱛᱮ ᱩᱱᱤ ᱟᱨᱦᱚᱸ ᱩᱱᱠᱩ ᱩᱱᱤᱭᱟᱜ ᱟᱛᱳ ᱢᱚᱬᱮ ᱦᱚᱲ ᱛᱮᱠᱚ ᱦᱟᱹᱨ ᱥᱟᱢᱴᱟᱣ ᱠᱟᱭ ᱠᱟᱱᱟ᱾ ᱛᱟᱦᱞᱮ ᱩᱱᱠᱩᱣᱟᱜ ᱫᱚ ᱠᱟᱹᱭ ᱵᱟᱝ ᱠᱟᱱᱟ, ᱟᱨ ᱱᱩᱭᱟᱜ ᱫᱚ ᱠᱟᱹᱭ ᱦᱩᱭᱱᱟ᱾ ᱟᱨ ᱱᱚᱣᱟ ᱫᱚ ᱱᱩᱠᱩ ᱟᱹᱰᱤ ᱢᱟᱨᱟᱝ ᱡᱟᱦᱟᱸᱭ ᱟᱵᱚᱨᱮᱱ ᱥᱚᱢᱟᱡᱽ ᱨᱮᱱ ᱟᱛᱳ ᱢᱚᱬᱮ ᱦᱚᱲ ᱱᱩᱠᱩᱣᱟᱜ ᱠᱟᱹᱭ ᱠᱟᱱᱟ᱾ ᱚᱱᱟ ᱦᱚᱛᱮᱡ ᱛᱮᱜᱮ ᱱᱩᱭ, ᱩᱱᱤ ᱵᱤᱪᱟᱹᱨ ᱵᱟᱠᱚ ᱮᱢᱟᱭ ᱠᱟᱱᱟ᱾ ᱟᱪᱪᱷᱟ, ᱱᱚᱰᱮ ᱜᱚᱝᱠᱮ ᱟᱛᱳ ᱢᱚᱬᱮ ᱦᱚᱲᱟᱜ ᱠᱟᱛᱷᱟ ᱵᱮᱱ ᱞᱟᱹᱭ ᱠᱮᱫᱟ, ᱢᱮᱱᱠᱷᱟᱱ ᱱᱚᱰᱮ ᱧᱮᱞᱚᱜ ᱠᱟᱱᱟ ᱥᱩᱨᱢᱤᱞᱟ ᱦᱮᱢᱵᱨᱚᱢ ᱦᱟᱸᱥᱫᱟ ᱫᱚ ᱥᱳᱥᱟᱞ ᱢᱤᱰᱤᱭᱟ ᱨᱮᱜᱮ ᱧᱮᱞ ᱟᱠᱟᱱᱟ, ᱩᱱᱤ ᱫᱚ ᱛᱟᱞᱰᱟᱝᱨᱟ ᱵᱟᱡᱟᱨ ᱨᱮ ᱵᱷᱟᱲᱟ ᱚᱲᱟᱜ ᱨᱮ ᱟᱹᱰᱤ ᱨᱤᱞᱟᱹᱢᱟᱞᱟᱭ ᱛᱟᱦᱮᱸ ᱞᱮᱱᱟ᱾ ᱢᱮᱱᱠᱷᱟᱱ ᱚᱸᱰᱮ ᱠᱷᱚᱱ ᱜᱮ ᱥᱩᱨᱩᱣᱟᱛ ᱥᱮ ᱮᱦᱚᱵ ᱛᱮᱱᱟᱜ ᱫᱚ, ᱢᱮᱱᱠᱷᱟᱱ ᱱᱚᱰᱮ ᱠᱷᱚᱱ ᱛᱟᱞᱰᱟᱝᱨᱟ ᱵᱟᱡᱟᱨ ᱠᱷᱚᱱ ᱱᱤᱛᱚᱜ ᱯᱟᱠᱩᱲᱰᱤᱭᱟᱹᱭ ᱪᱟᱞᱟᱣ ᱮᱱᱟ ᱪᱤᱠᱟᱹ ᱞᱮᱠᱟᱛᱮ? ᱵᱟᱡᱟᱨ ᱠᱷᱚᱱ ᱜᱟᱡᱟᱲ ᱫᱚ ᱪᱤᱠᱟᱹᱛᱮ ᱪᱟᱞᱟᱣ ᱮᱱᱟ? ᱪᱮᱫ ᱞᱮᱠᱟ ᱧᱮᱞ ᱟᱹᱜᱩ ᱦᱩᱭᱱᱟ ᱡᱮ ᱩᱱᱤᱭᱟᱜ ᱚᱲᱟᱜ ᱫᱩᱣᱟᱹᱨ ᱱᱚᱝᱠᱟ ᱜᱟᱡᱟᱲ ᱟᱠᱟᱱᱟ? ᱱᱚᱣᱟ ᱠᱷᱟᱹᱛᱤᱨ ᱤᱧᱤᱧ ᱢᱮᱱᱫᱟ ᱡᱮ ᱵᱟᱡᱟᱨ ᱠᱷᱚᱱ ᱜᱟᱡᱟᱲ ᱫᱚ ᱚᱠᱚᱭ ᱤᱫᱤ ᱠᱮᱫᱮᱭᱟ? ᱟᱨ ᱥᱚᱢᱵᱚᱨ ᱢᱩᱨᱢᱩ ᱜᱚᱢᱠᱮ, ᱱᱚᱣᱟ ᱤᱫᱤ ᱠᱟᱛᱮ ᱪᱮᱫ ᱵᱮᱱ ᱞᱟᱹᱭᱟ? ᱫᱮᱠᱷᱚ, ᱱᱚᱣᱟ ᱨᱮᱱᱟᱜ ᱠᱟᱨᱚᱱ ᱫᱚ ᱦᱩᱭᱩᱜ ᱠᱟᱱᱟ ᱠᱤᱪᱷᱩ ᱟᱵᱚᱨᱮᱱ ᱥᱩᱥᱟᱹᱨᱤᱭᱟᱹ ᱢᱮᱱᱟᱜ ᱟᱠᱟᱫ ᱠᱚᱣᱟ, ᱡᱮᱢᱚᱱ ᱢᱤᱞᱚᱱ ᱢᱟᱱᱰᱤ, ᱯᱨᱚᱵᱤᱨ ᱢᱟᱱᱰᱤ, ᱦᱚᱸᱜᱼᱚ ᱠᱷᱟᱹᱛᱤᱨ ᱛᱮᱜᱮ ᱵᱟᱡᱟᱨ ᱠᱷᱚᱱ ᱜᱟᱡᱟᱲ ᱛᱮᱫᱚ ᱪᱟᱞᱟᱣ ᱟᱠᱟᱱᱟᱭ᱾ ᱠᱟᱨᱚᱱ ᱢᱤᱞᱚᱱ ᱢᱟᱱᱰᱤ ᱱᱚᱰᱮ ᱠᱷᱚᱱᱮ ᱥᱟᱦᱟᱜ ᱠᱟᱱᱟᱭ, ᱵᱟᱝᱢᱟ ᱠᱤᱪᱷᱩ ᱤᱭᱩᱴᱩᱵᱽ ᱪᱮᱱᱮᱞ ᱠᱚᱨᱮ ᱧᱮᱞᱚᱜ ᱠᱟᱱ ᱛᱟᱭᱟ ᱟᱭᱟᱜ ᱤᱭᱟᱹ᱾ ᱛᱚ ᱩᱱᱤ ᱞᱟᱹᱭ ᱦᱚᱪᱚᱭᱮᱫᱟᱭ, ᱤᱧ ᱡᱚᱠᱷᱚᱱ ᱢᱟᱱᱮ ᱩᱱᱤ ᱫᱩᱠ ᱨᱮ ᱯᱟᱲᱟᱣ ᱞᱮᱱᱟᱭ, ᱟᱞᱮ ᱜᱮ ᱯᱟᱸᱡᱟ ᱞᱮᱫ ᱞᱮᱭᱟᱭ, ᱡᱮ ᱟᱞᱮ ᱯᱟᱸᱡᱟ ᱯᱟᱸᱡᱟ ᱛᱮ ᱯᱟᱸᱡᱟ ᱧᱟᱢ ᱠᱟᱛᱮᱫ ᱟᱞᱮ ᱚᱱᱮ ᱫᱩᱠ ᱠᱷᱚᱱ, ᱫᱩᱠ ᱫᱚᱨᱭᱟ ᱠᱷᱚᱱ ᱚᱣᱟᱨ ᱠᱷᱟᱹᱛᱤᱨ ᱟᱞᱮ ᱠᱳᱴᱤ ᱠᱳᱴᱤ ᱴᱟᱠᱟ ᱞᱮ ᱠᱷᱚᱨᱚᱪ ᱠᱟᱫᱟ᱾ ᱩᱱᱤ ᱯᱮᱪᱷᱚᱱ ᱨᱮ ᱠᱳᱴᱤ ᱠᱳᱴᱤ ᱴᱟᱠᱟ ᱠᱚ ᱠᱷᱚᱨᱚᱪ ᱠᱟᱫᱟ, ᱱᱚᱝᱠᱟᱱ ᱥᱩᱥᱟᱹᱨᱤᱭᱟᱹ ᱠᱟᱛᱷᱟ᱾ ᱛᱚ ᱱᱚᱣᱟ ᱠᱟᱨᱚᱱ ᱛᱮᱜᱮ, ᱚᱱᱮ ᱠᱷᱚᱨᱚᱪ ᱠᱟᱨᱚᱱ ᱛᱮᱜᱮ ᱚᱱᱮ ᱵᱟᱡᱟᱨ ᱠᱷᱚᱱ ᱜᱟᱡᱟᱲ ᱛᱮᱠᱚ ᱤᱫᱤ ᱠᱟᱫᱮᱭᱟ᱾ ᱠᱟᱨᱚᱱ ᱚᱱᱟᱨᱮ ᱩᱱᱠᱩ ᱛᱟᱞᱟᱨᱮ ᱢᱤᱫᱴᱟᱝ ᱨᱚᱦᱚᱥᱥᱚ ᱢᱮᱱᱟᱜᱼᱟ᱾ ᱱᱚᱣᱟ ᱨᱚᱦᱚᱥᱥᱚᱢᱚᱭ ᱫᱚ ᱠᱤᱱᱛᱩ ᱚᱠᱚᱭ ᱦᱚᱸ ᱵᱟᱠᱚ ᱵᱟᱰᱟᱭᱟ᱾ ᱟᱨ ᱩᱱᱟᱹᱜ ᱟᱵᱚ ᱛᱩᱱᱠᱷᱤ ᱛᱚᱞᱟᱥ ᱨᱮᱱᱟᱜ ᱫᱟᱲᱮ ᱛᱚ ᱵᱟᱹᱱᱩᱜ ᱛᱟᱵᱚᱱᱟ᱾ ᱟᱵᱚ ᱫᱚ ᱱᱮᱥᱟ ᱜᱨᱚᱥᱛᱚ ᱦᱚᱲ ᱠᱟᱱᱟ ᱵᱚᱱ᱾ ᱚᱠᱚᱭ ᱪᱮᱫ ᱪᱤᱠᱟᱹᱭᱮᱫᱟᱭ, ᱩᱱᱤ ᱫᱚ ᱵᱤᱥᱟᱞ ᱥᱩᱥᱟᱹᱨᱤᱭᱟᱹ ᱠᱟᱱ ᱛᱟᱵᱚᱱᱟᱭ, ᱱᱩᱭ ᱵᱤᱥᱟᱞ ᱥᱩᱥᱟᱹᱨᱤᱭᱟᱹ ᱠᱟᱱ ᱛᱟᱵᱚᱱᱟᱭ, ᱩᱱᱤ ᱠᱟᱛᱷᱟ, ᱩᱱᱤ ᱡᱟᱭ ᱞᱟᱹᱭ ᱚᱱᱟᱜᱮ ᱴᱷᱤᱠ, ᱩᱱᱤ ᱪᱮᱫ ᱮ ᱪᱤᱠᱟᱹᱭᱮᱫᱟ ᱚᱱᱟᱜᱮ ᱴᱷᱤᱠ᱾ ᱡᱮ ᱱᱤᱛᱚᱝ ᱱᱚᱣᱟ ᱵᱟᱠᱚ ᱵᱤᱪᱟᱹᱨ ᱫᱟ ᱥᱮ ᱩᱱᱠᱤᱱ ᱵᱟᱠᱚ ᱢᱮᱱ ᱫᱟᱲᱮᱭᱟᱠᱤᱱ ᱠᱟᱱᱟ, "ᱭᱟ ᱵᱟᱹᱵᱩ, ᱱᱚᱣᱟ ᱫᱚ ᱪᱮᱫᱟᱜ ᱵᱤᱱ ᱱᱚᱝᱠᱟ ᱠᱮᱫᱟ? ᱱᱚᱣᱟ ᱫᱚ ᱵᱟᱝ ᱴᱷᱤᱠ ᱦᱩᱭᱩᱜ ᱠᱟᱱ ᱫᱚ᱾" ᱟᱨ ᱱᱤᱛᱚᱝ ᱩᱱᱠᱤᱱ ᱡᱟ ᱠᱤᱱ ᱞᱟᱹᱭᱫᱟ ᱚᱱᱟ ᱜᱮᱠᱚ ᱵᱟᱛᱟᱣ ᱠᱟᱜ ᱠᱟᱱᱟ ᱡᱚᱛᱚ ᱦᱚᱲ, ᱫᱤᱥᱚᱢ ᱦᱚᱲ᱾ ᱴᱷᱤᱠ᱾ ᱟᱪᱪᱷᱟ, ᱱᱚᱰᱮ ᱢᱤᱫᱴᱟᱝ ᱠᱩᱠᱞᱤ ᱛᱟᱦᱮᱱ ᱠᱟᱱᱟ ᱡᱮ ᱦᱚᱸᱜᱼᱚᱭ ᱢᱤᱫᱴᱟᱝ ᱛᱤᱨᱞᱟᱹ ᱡᱩᱫᱤ ᱱᱚᱝᱠᱟ ᱨᱟᱜᱟᱭ, ᱦᱟᱞᱮ ᱰᱟᱞᱮᱜᱼᱟᱭ, ᱦᱳᱭ ᱡᱟᱶᱟᱭ ᱚᱲᱟᱜ ᱟᱨ ᱵᱟᱠᱷᱟᱡ ᱵᱟᱵᱟ ᱚᱲᱟᱜ, ᱩᱱᱤᱭᱟᱜ ᱥᱛᱷᱟᱱ ᱫᱚ ᱵᱟᱨᱭᱟ ᱡᱟᱭᱜᱟ ᱨᱮ᱾ ᱢᱮᱱᱠᱷᱟᱱ ᱱᱤᱛᱚᱜ ᱡᱟᱶᱟᱭ ᱚᱲᱟᱜ ᱨᱮ ᱵᱟᱝ ᱤᱫᱤ ᱠᱟᱛᱮ, ᱵᱟᱵᱟ ᱚᱲᱟᱜ ᱨᱮ ᱵᱟᱝ ᱤᱫᱤ ᱠᱟᱛᱮ, ᱪᱮᱫᱟᱜ ᱱᱤᱛᱚᱜ ᱢᱟᱱᱮ ᱛᱨᱤᱛᱤᱭᱚ ᱡᱟᱭᱜᱟ ᱡᱟᱦᱟᱸ ᱯᱟᱹᱠᱩᱲᱰᱤᱭᱟᱹ ᱠᱚ ᱢᱮᱛᱟᱜ ᱠᱟᱱᱟ, ᱚᱸᱰᱮ ᱪᱮᱫᱟᱜ? ᱱᱚᱰᱮᱱᱟᱜ ᱟᱨᱮ, ᱱᱚᱣᱟ ᱜᱮ ᱞᱟᱹᱭᱚᱜ ᱠᱟᱱᱟ ᱵᱟᱡᱟᱨ ᱠᱷᱚᱱ ᱜᱟᱡᱟᱲ ᱤᱫᱤ, ᱠᱟᱨᱚᱱ ᱩᱱᱤ ᱪᱮᱛᱟᱱ ᱨᱮ ᱟᱹᱠᱤᱱᱟᱜ ᱥᱟᱨᱛᱷᱚ ᱢᱤᱫᱴᱟᱝ ᱛᱟᱦᱮᱸ ᱠᱟᱱᱟ᱾ ᱥᱟᱨᱛᱷᱚ ᱥᱤᱫᱽᱫᱷᱤ ᱞᱟᱵᱷ ᱞᱟᱹᱜᱤᱫ ᱛᱮ ᱩᱱᱤ ᱫᱚ ᱚᱸᱰᱮ ᱠᱤᱱ ᱤᱫᱤ ᱞᱮᱫᱮᱭᱟ᱾ ᱟᱨ ᱚᱱᱟ ᱠᱟᱨᱚᱱ ᱛᱮ ᱡᱮ ᱟᱹᱠᱤᱱ ᱠᱤᱱ ᱞᱟᱹᱭᱫᱟ, ᱟᱹᱞᱤᱧ ᱱᱩᱭ ᱵᱟᱧᱪᱟᱣ ᱞᱟᱹᱜᱤᱫ ᱛᱮ ᱠᱳᱴᱤ ᱠᱳᱴᱤ ᱴᱟᱠᱟ ᱞᱤᱧ ᱠᱷᱚᱨᱚᱪ ᱠᱟᱫᱟ᱾ ᱟᱨ ᱡᱩᱫᱤ ᱠᱤᱱ ᱠᱷᱚᱨᱚᱪ ᱠᱮᱭᱟ, ᱟᱨᱮ ᱱᱤᱛᱚᱜ ᱩᱱᱟᱹᱜ ᱫᱩᱠ ᱨᱮ ᱪᱟᱜ ᱠᱤᱱ ᱜᱤᱰᱤ ᱠᱮᱭᱟ? ᱟᱨᱮ ᱩᱱᱤ ᱠᱩᱲᱤ ᱜᱤᱫᱽᱨᱟᱹ ᱢᱮᱱᱴᱟᱞ ᱜᱮ, ᱤᱧ ᱵᱟᱛᱟᱣ ᱠᱤᱫᱟᱹᱧ, ᱞᱟᱹᱭ ᱵᱟᱲᱟᱭ ᱫᱟᱠᱚ ᱢᱮᱱᱴᱟᱞ ᱜᱮ᱾ ᱡᱩᱫᱤ ᱢᱮᱱᱴᱟᱞ ᱠᱚᱜᱼᱟᱭ ᱩᱱᱤ ᱠᱩᱲᱤ ᱜᱤᱫᱽᱨᱟᱹ, ᱛᱟᱦᱚᱞᱮ ᱟᱹᱵᱤᱱ ᱞᱮᱠᱟ ᱠᱟᱛᱮ ᱩᱱᱤ ᱵᱟᱧᱪᱟᱣ ᱮᱢ ᱫᱚᱨᱠᱟᱨ ᱠᱟᱱᱟ᱾ ᱟᱹᱵᱤᱱᱟᱜ ᱛᱤ ᱛᱮ, ᱟᱹᱵᱤᱱ ᱵᱟᱭ ᱵᱮᱥ ᱟᱹᱵᱤᱱ ᱠᱟᱱᱟ, ᱡᱟᱦᱟᱸᱭᱟᱜ ᱛᱤ ᱛᱮ ᱤᱫᱤ ᱠᱟᱛᱮ ᱩᱱᱤ ᱥᱩᱨᱦᱟ ᱮᱢ ᱫᱚᱨᱠᱟᱨ᱾ ᱛᱮᱦᱮᱧ ᱪᱟᱣᱞᱮ ᱵᱟᱹᱱᱩᱜ ᱛᱟᱭᱟ, ᱛᱚ ᱩᱱᱤ ᱮᱢᱟᱭ ᱵᱤᱱ ᱪᱟᱣᱞᱮ, ᱟᱹᱞᱤᱧ ᱡᱮᱦᱮᱛᱩ ᱟᱹᱞᱤᱧ ᱞᱤᱧ ᱟᱹᱜᱩ ᱟᱠᱟᱫᱮᱭᱟ, ᱡᱮᱦᱮᱛᱩ ᱟᱹᱞᱤᱧ ᱵᱟᱭ ᱧᱮᱞ ᱥᱟᱦᱟᱣ ᱫᱟᱲᱮᱭᱟᱞᱤᱧ ᱠᱟᱱᱟᱭ, ᱟᱹᱞᱤᱧ ᱧᱮᱞᱛᱮ ᱩᱱᱤ ᱮᱸᱫᱽᱨᱮ ᱵᱩᱡᱷᱟᱹᱣ ᱫᱟᱭ, ᱮᱱᱛᱮ ᱨᱮᱦᱚᱸ ᱫᱟᱱᱟᱝ ᱠᱷᱚᱱ ᱜᱚᱲᱚ ᱮᱢ ᱫᱚᱨᱠᱟᱨ ᱠᱟᱱ ᱛᱟᱵᱤᱱᱟ᱾ ᱪᱮᱫᱟᱜ ᱩᱱᱤ ᱪᱮᱛᱟᱱ ᱨᱮ ᱟᱹᱵᱤᱱ ᱱᱚᱝᱠᱟᱱ ᱱᱟᱦᱟᱪᱟᱨ ᱫᱚᱵᱤᱱ ᱪᱟᱞᱟᱣ ᱮᱫᱟ? ᱛᱚᱵᱮ ᱱᱟ ᱛᱚ ᱤᱧ ᱢᱮᱱᱟᱹᱧ ᱟᱹᱵᱤᱱ ᱥᱩᱥᱟᱹᱨᱤᱭᱟᱹ ᱠᱟᱱᱟ ᱵᱤᱱ, ᱯᱨᱚᱠᱨᱤᱛᱤ ᱥᱩᱥᱟᱹᱨᱤᱭᱟᱹ ᱠᱟᱱᱟ ᱵᱤᱱ᱾ ᱟᱫᱚ ᱥᱩᱥᱟᱹᱨᱤᱭᱟᱹ ᱫᱚ ᱵᱟᱝ ᱠᱟᱱᱟ ᱠᱤᱱ, ᱟᱹᱵᱤᱱ ᱢᱤᱫ ᱱᱚᱢᱵᱚᱨ ᱥᱩᱥᱟᱹᱨᱤᱭᱟᱹ᱾ ᱱᱤᱛᱚᱝ ᱡᱟ ᱨᱤᱯᱳᱨᱴ ᱵᱩᱡᱷᱟᱹᱜᱚᱜ ᱠᱟᱱᱟ ᱟᱨ ᱡᱟ ᱵᱩᱡᱷᱟᱹᱜᱚᱜ ᱠᱟᱱᱟ ᱱᱩᱠᱤᱱᱟᱜ ᱤᱭᱟᱹ, ᱠᱟᱨᱚᱱ ᱱᱤᱛᱚᱝ ᱩᱱᱤ ᱪᱮᱛᱟᱱ ᱨᱮ ᱟᱨᱚ ᱢᱟᱱᱮ ᱫᱟᱞ ᱛᱚᱞ ᱱᱟᱦᱟᱪᱟᱨ ᱚᱛᱛᱟᱪᱟᱨ ᱠᱤᱱ ᱪᱟᱞᱟᱣ ᱮᱫᱟ᱾ ᱟᱨᱮ ᱡᱩᱫᱤ ᱢᱤᱞᱚᱱ ᱢᱟᱱᱰᱤ ᱡᱩᱫᱤ ᱟᱢ ᱵᱟᱢ ᱵᱟᱰᱟᱭ ᱠᱮᱭᱟ, ᱯᱨᱚᱵᱤᱨ ᱛᱚᱢ, ᱟᱢ ᱛᱚ ᱱᱤᱛᱚᱝ ᱛᱚ ᱨᱤᱯᱳᱨᱴ ᱛᱚᱢ ᱵᱩᱡᱷᱟᱹᱣ ᱮᱫᱟ, ᱯᱨᱚᱵᱤᱨ ᱪᱟᱜ ᱱᱩᱭ ᱪᱮᱛᱟᱱ ᱨᱮ ᱚᱱᱠᱟᱢ ᱚᱛᱛᱟᱪᱟᱨ ᱮᱫᱟ, ᱤᱧ ᱵᱟᱝ ᱵᱟᱰᱟᱭ ᱠᱟᱛᱮᱢ ᱤᱫᱤ ᱠᱟᱫᱮᱭᱟ ᱩᱱᱤ ᱵᱟᱡᱟᱨ ᱛᱮ, ᱵᱟᱡᱟᱨ ᱠᱷᱚᱱ ᱤᱭᱟᱹᱛᱮ, ᱜᱟᱡᱟᱲ ᱛᱮ, ᱟᱨ ᱪᱟᱜ ᱮᱢ ᱱᱚᱝᱠᱟᱭᱮᱫᱟ? ᱟᱞᱚᱢ ᱢᱟᱹᱛ ᱠᱟᱢ, ᱚᱱᱟ ᱠᱚᱫᱚ ᱟᱞᱚᱢ ᱠᱚᱨᱟᱣᱟ᱾ ᱢᱤᱫᱴᱟᱝ ᱦᱮᱱᱰᱤᱠᱮᱯ ᱜᱤᱫᱽᱨᱟᱹ ᱟᱛᱮ ᱵᱟᱧᱪᱟᱣ ᱢᱮᱱᱟᱜ ᱠᱟᱫᱮᱭᱟ, ᱞᱟᱡᱟᱣ ᱥᱚᱨᱚᱢ ᱛᱟᱦᱮᱸ ᱫᱚᱨᱠᱟᱨ ᱛᱟᱹᱠᱤᱱ ᱱᱩᱠᱤᱱᱟᱜ᱾ ᱮᱠᱵᱟᱨᱮ ᱱᱩᱠᱤᱱᱟᱜ ᱞᱟᱡᱟᱣ ᱥᱚᱨᱚᱢ ᱥᱩᱫᱷᱟᱹᱱ ᱵᱟᱹᱱᱩᱜ ᱛᱟᱹᱠᱤᱱᱟ᱾ ᱱᱩᱭ ᱥᱩᱡᱳᱜᱽ ᱟᱨ ᱥᱟᱨᱛᱷᱚᱯᱚᱨ ᱠᱟᱱᱟ ᱠᱤᱱ᱾ ᱟᱪᱪᱷᱟ, ᱱᱚᱰᱮ ᱧᱮᱞᱚᱜ ᱠᱟᱱᱟ ᱡᱮ ᱦᱚᱸᱜᱼᱚᱭ ᱡᱟᱦᱟᱸ ᱥᱩᱨᱢᱤᱞᱟ ᱦᱮᱢᱵᱨᱚᱢ ᱦᱟᱸᱥᱫᱟ ᱱᱚᱰᱮ ᱧᱮᱞ ᱮᱱᱟ ᱡᱮ ᱱᱩᱭ ᱢᱤᱫᱴᱟᱝ ᱥᱚᱨᱠᱟᱨ ᱠᱷᱚᱱ ᱢᱤᱫᱴᱟᱝ ᱚᱲᱟᱜ ᱦᱚᱸᱠᱚ ᱚᱲᱟᱜ ᱟᱠᱟᱫᱮᱭᱟ, ᱢᱮᱱᱠᱷᱟᱱ ᱚᱱᱟ ᱟᱹᱛᱩ ᱛᱟᱞᱟᱨᱮ ᱱᱚᱝᱠᱟ ᱢᱤᱫᱴᱟᱝ ᱟᱹᱰᱤ ᱢᱚᱡᱽ ᱥᱩᱞᱩᱠ ᱨᱮ ᱛᱟᱦᱮᱸ ᱞᱮᱱᱟᱭ, ᱢᱮᱱᱠᱷᱟᱱ ᱱᱚᱰᱮ ᱚᱱᱟ ᱟᱹᱛᱩ ᱨᱮᱱ ᱢᱟᱹᱡᱷᱤ ᱵᱟᱵᱟᱭ ᱞᱟᱹᱭ ᱮᱫᱟ, "ᱵᱟᱝ, ᱤᱧᱟᱹᱜ ᱛᱟᱨᱟ ᱯᱷᱟᱹᱠᱲᱟᱹᱜ ᱨᱮᱫᱚ ᱵᱟᱹᱱᱩᱧᱟ᱾" ᱦᱚᱸ, ᱚᱱᱟ ᱤᱫᱤ ᱠᱟᱛᱮ ᱪᱮᱫ ᱵᱮᱱ ᱞᱟᱹᱭᱟ? ᱱᱚᱣᱟ ᱤᱫᱤ ᱠᱟᱛᱮ ᱫᱚ ᱠᱟᱛᱷᱟ ᱫᱚ ᱱᱚᱣᱟ ᱠᱟᱱᱟ, ᱛᱟᱨᱟ ᱯᱷᱟᱹᱠᱲᱟᱹᱜ ᱡᱩᱫᱤ ᱵᱟᱹᱱᱩᱜ ᱜᱮᱭᱟ, ᱠᱚᱢ ᱵᱮᱥᱤ ᱡᱟᱦᱟᱸ ᱛᱤᱱᱟᱹᱜ ᱵᱟᱰᱟᱭ ᱧᱟᱢ ᱟᱠᱟᱱᱟ, ᱩᱱᱤ ᱢᱟ 2015 ᱥᱟᱞ ᱠᱷᱚᱱᱟᱜ ᱜᱮ ᱚᱸᱰᱮ ᱵᱟᱡᱟᱨ ᱠᱷᱚᱱᱟᱜ ᱚᱸᱰᱮ ᱪᱟᱞᱟᱣ ᱟᱠᱟᱱᱟ ᱯᱟᱹᱠᱩᱲᱰᱤ ᱟᱛᱳ ᱛᱮ᱾ ᱟᱫᱚ ᱦᱚᱸᱜᱼᱚᱭ ᱡᱮ ᱱᱩᱱ ᱫᱤᱱ ᱮ ᱪᱟᱞᱟᱣ ᱟᱠᱟᱱᱟ, ᱡᱩᱫᱤ ᱛᱟᱨᱟ ᱯᱷᱟᱹᱠᱲᱟᱹᱜ ᱵᱟᱝ ᱠᱟᱱᱟᱭ, ᱛᱟᱦᱞᱮ ᱩᱱᱤ ᱫᱚ ᱪᱤᱠᱟᱹᱛᱮ ᱚᱱᱟ ᱚᱲᱟᱜ ᱜᱮ ᱵᱟ ᱪᱤᱠᱟᱹᱛᱮᱭ ᱧᱟᱢ ᱠᱮᱫᱟ? ᱟᱨ ᱚᱱᱟ ᱚᱲᱟᱜ ᱵᱮᱱᱟᱣ ᱜᱮ ᱪᱤᱠᱟᱹᱛᱮᱭ ᱵᱮᱱᱟᱣ ᱠᱮᱫᱟ? ᱛᱟᱨᱟ ᱯᱷᱟᱹᱠᱲᱟᱹᱜ ᱡᱩᱫᱤ ᱵᱟᱝ ᱠᱟᱱᱟ, ᱢᱤᱫᱴᱟᱝ ᱫᱟᱨᱮ ᱨᱮ ᱮᱴᱟᱜ ᱪᱮᱬᱮ ᱡᱩᱫᱤ ᱦᱤᱡᱩᱜᱼᱟ, ᱛᱩᱠᱟᱹ ᱵᱮᱱᱟᱣ ᱞᱟᱹᱜᱤᱫ, ᱩᱱᱤ ᱪᱮᱬᱮ ᱠᱚ ᱞᱟᱜᱟᱭᱮᱭᱟ᱾ ᱛᱟᱦᱞᱮ ᱩᱱ ᱚᱠᱛᱚ ᱜᱮᱛᱚ ᱩᱱᱤ ᱯᱟᱹᱠᱩᱲᱰᱤᱦᱟᱹ ᱟᱛᱳ ᱨᱮᱱ ᱢᱟᱹᱡᱷᱤᱭ ᱢᱮᱱ ᱠᱮᱭᱟ ᱡᱮ, "ᱟᱢ ᱫᱚ ᱵᱟᱹᱵᱩ ᱤᱧᱟᱹᱜ ᱯᱷᱟᱹᱠᱲᱟᱹᱜ ᱨᱮᱱ ᱦᱚᱲ ᱫᱚᱢ ᱵᱟᱝ ᱠᱟᱱᱟ, ᱤᱧᱟᱹᱜ ᱟᱛᱳ ᱨᱮᱱ ᱛᱟᱨᱟ ᱯᱷᱟᱹᱠᱲᱟᱹᱜ ᱫᱚᱢ ᱵᱟᱝ ᱠᱟᱱᱟ, ᱟᱢ ᱫᱚ ᱱᱚᱰᱮ ᱵᱟᱞᱟᱝ ᱛᱩᱠᱟᱹ ᱦᱚᱪᱚᱣᱟᱢᱟ, ᱟᱢᱟᱜ ᱡᱟᱦᱟᱸ ᱨᱮ ᱴᱷᱟᱶ ᱛᱟᱢ ᱚᱸᱰᱮ ᱛᱩᱠᱟᱹᱭ ᱢᱮ ᱫᱚ᱾" ᱛᱟᱦᱞᱮ ᱪᱮᱫᱟᱜ ᱩᱱᱤ ᱚᱱᱟ ᱛᱩᱠᱟᱹᱭ ᱵᱮᱱᱟᱣ ᱦᱚᱪᱚ ᱠᱟᱣᱫᱮᱭᱟ? ᱛᱟᱦᱞᱮ ᱱᱚᱣᱟ ᱢᱟᱹᱡᱷᱤᱭᱟᱜ ᱠᱟᱹᱭ ᱵᱟᱝ ᱠᱟᱱᱟ? ᱢᱤᱫ ᱱᱚᱢᱵᱚᱨ ᱠᱟᱹᱭ ᱠᱟᱱᱟ ᱩᱱᱤᱭᱟᱜ᱾ ᱩᱱᱤ ᱡᱮᱦᱮᱛᱩ ᱛᱩᱠᱟᱹᱭ ᱵᱮᱱᱟᱣ ᱦᱚᱪᱚ ᱠᱟᱣᱫᱮᱭᱟ, ᱚᱸᱰᱮ ᱫᱚ ᱩᱱᱤ ᱚᱱᱟ ᱯᱟᱹᱠᱩᱲᱰᱤᱦᱟᱹ ᱟᱛᱳ ᱨᱤᱱᱤᱡ ᱛᱟᱨᱟ ᱯᱷᱟᱹᱠᱲᱟᱹᱜ ᱦᱚᱲ ᱠᱟᱱᱟᱭ᱾ ᱟᱨ ᱩᱱᱤ ᱱᱤᱛᱚᱜ ᱚᱱᱟ ᱟᱡ ᱥᱩᱫᱷᱩ ᱚᱱᱟ ᱫᱟᱭ ᱠᱷᱚᱱ ᱥᱟᱦᱟᱜ ᱞᱟᱹᱜᱤᱫ ᱛᱮ ᱩᱱᱤ ᱱᱚᱣᱟ ᱠᱟᱛᱷᱟ ᱫᱚᱭ ᱞᱟᱹᱭ ᱮᱫᱟ, ᱵᱟᱝᱠᱷᱟᱱ ᱫᱚ ᱪᱤᱠᱟᱹᱛᱮ ᱚᱸᱰᱮ ᱛᱩᱠᱟᱹᱭ ᱵᱮᱱᱟᱣ ᱠᱮᱭᱟ? ᱴᱷᱤᱠ ᱜᱮᱭᱟ, ᱱᱚᱜᱼᱚᱭ ᱱᱤᱛᱚᱜ ᱧᱮᱞᱚᱜ ᱠᱟᱱᱟ ᱡᱟᱦᱟᱸ ᱞᱮᱠᱟ ᱥᱤᱪᱩᱭᱮᱥᱚᱱ ᱨᱮ ᱱᱤᱛᱚᱜ ᱟᱡ ᱚᱸᱰᱮ ᱮᱠᱞᱟ ᱠᱩᱲᱤ ᱦᱚᱯᱚᱱ ᱢᱤᱫᱴᱟᱝ ᱦᱮᱱᱰᱤᱠᱮᱯ ᱜᱤᱫᱽᱨᱟᱹ ᱟᱛᱮ ᱡᱤᱭᱚᱱᱮ ᱠᱷᱟᱸᱰᱟᱣ ᱮᱫᱟ᱾ ᱧᱩᱛ ᱧᱤᱫᱟᱹ ᱟᱹᱰᱤ ᱜᱮ ᱱᱚᱝᱠᱟ ᱮᱴᱠᱮᱴᱚᱬᱮ ᱦᱩᱭ ᱫᱟᱲᱮᱭᱟᱜᱼᱟ, ᱟᱨ ᱱᱚᱜᱼᱚ ᱱᱚᱝᱠᱟᱱᱟᱜ ᱮᱴᱠᱮᱴᱚᱬᱮ ᱛᱟᱞᱟᱨᱮ ᱱᱤᱛᱚᱜ ᱧᱩᱛ ᱧᱤᱫᱟᱹ ᱦᱮᱡ ᱠᱟᱛᱮ ᱱᱚᱝᱠᱟ ᱫᱟᱞ ᱛᱚᱞ ᱨᱮᱱᱟᱜ ᱠᱟᱛᱷᱟ ᱨᱟᱜ ᱨᱚᱲ ᱮᱫᱟ ᱥᱳᱥᱟᱞ ᱢᱤᱰᱤᱭᱟ ᱨᱮ᱾ ᱦᱚᱸᱜᱼᱚ ᱱᱟ ᱤᱫᱤ ᱠᱟᱛᱮ ᱪᱮᱫ ᱵᱮᱱ ᱞᱟᱹᱭᱟ, ᱥᱚᱢᱚᱨ ᱢᱩᱨᱢᱩ ᱜᱚᱢᱠᱮ? ᱛᱚ ᱱᱚᱣᱟ ᱫᱚ ᱱᱮ ᱦᱚᱲ ᱦᱚᱸ ᱫᱩᱠ ᱵᱩᱡᱷᱟᱹᱜ ᱠᱟᱱᱟ᱾ ᱛᱚ ᱟᱞᱮ ᱡᱩᱫᱤ ᱱᱚᱝᱠᱟᱱ ᱯᱚᱨᱤᱥᱛᱷᱤᱛᱤ ᱞᱮ ᱧᱮᱞ ᱟᱹᱜᱩ ᱠᱮᱫᱟ, ᱛᱚ ᱱᱚᱰᱮ ᱫᱚ ᱢᱟᱱᱮ ᱵᱤᱧ ᱠᱤᱫᱤᱧ ᱛᱟᱦᱮᱸ ᱡᱟᱭᱜᱟ ᱠᱟᱱᱟ, ᱚᱱᱠᱟᱱ ᱯᱚᱨᱤᱥᱛᱷᱤᱛᱤ ᱨᱮ ᱢᱮᱱᱟᱜ ᱟᱠᱟᱫ ᱞᱮᱭᱟ᱾ ᱢᱟᱱᱮ ᱟᱞᱮ ᱦᱚᱸ ᱡᱟ ᱫᱩᱠ ᱞᱮ ᱵᱩᱡᱷᱟᱹᱣ ᱮᱫᱟ᱾ ᱛᱚ ᱱᱩᱠᱩ ᱟᱛᱳ ᱦᱚᱲ ᱢᱟᱱᱮ ᱱᱚᱝᱠᱟᱱᱟᱜ, ᱢᱟᱱᱮ ᱩᱱᱠᱩ ᱟᱛᱳ ᱦᱚᱲ ᱯᱚᱨᱤᱵᱮᱥ ᱠᱚ ᱵᱮᱱᱟᱣ ᱠᱟᱫᱟ ᱡᱮ ᱟᱵᱚ ᱥᱚᱢᱟᱡᱽ ᱫᱚ ᱢᱟᱱᱮ ᱥᱚᱪᱮᱛᱚᱱ ᱫᱚ ᱵᱟᱹᱱᱩᱜ ᱟᱠᱟᱫ ᱵᱚᱱᱟ, ᱡᱮ ᱢᱤᱫ ᱦᱚᱲᱮ ᱨᱟᱹᱜᱤᱭᱟᱭᱟ, ᱢᱤᱫ ᱦᱚᱲᱤᱧ ᱫᱩᱜ ᱫᱚᱨᱠᱟᱨ ᱠᱟᱱ ᱛᱤᱧᱟᱹ, ᱡᱮ ᱱᱩᱠᱩᱱᱟᱜ ᱪᱮᱫ ᱠᱟᱱᱟᱜ ᱡᱮ ᱪᱤᱱᱛᱟᱹ ᱵᱷᱟᱵᱽᱱᱟ ᱛᱟᱠᱚ, ᱱᱚᱣᱟ ᱜᱮ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱠᱤᱱᱛᱩ ᱟᱵᱚ ᱥᱚᱢᱟᱡᱽ ᱦᱚᱲ ᱵᱟᱰᱟᱭ ᱫᱚᱨᱠᱟᱨ᱾ ᱮᱴᱟᱜ ᱮᱴᱟᱜ ᱡᱟᱹᱛᱤ ᱧᱮᱞ ᱢᱮ, ᱵᱮᱥᱤ ᱱᱚᱰᱮᱧ ᱟᱹᱜᱩᱭᱮᱫᱟ ᱮᱴᱟᱜ ᱡᱟᱹᱛᱤ, ᱟᱢ ᱨᱟᱥᱛᱟ ᱰᱟᱦᱟᱨ ᱛᱮᱢ ᱪᱟᱞᱟᱣ ᱞᱮᱱᱠᱷᱟᱱ ᱡᱩᱫᱤᱢ ᱮᱠᱥᱤᱰᱮᱱᱴᱚᱜᱼᱟ, ᱥᱮ ᱡᱟᱦᱟᱸ ᱪᱤᱠᱟᱹ ᱞᱮᱱᱠᱷᱟᱱ ᱠᱚᱸᱰᱮᱞ ᱯᱷᱚᱸᱰᱮᱞ ᱱᱟ, ᱠᱤᱱᱛᱩ ᱮᱴᱟᱜ ᱡᱟᱹᱛᱤ ᱦᱚᱸ ᱫᱟᱜ ᱫᱚ ᱟᱹᱜᱩᱣᱟᱢᱟᱭ ᱥᱮ ᱵᱟᱧᱪᱟᱣ ᱢᱮᱭᱟᱭ ᱥᱮ ᱦᱚᱥᱯᱤᱴᱟᱞ ᱵᱟᱹᱲᱛᱤ ᱠᱟᱭᱛᱮ ᱡᱩᱫᱤᱢ ᱞᱚᱦᱚ ᱡᱩᱨᱤ ᱞᱮᱱᱠᱷᱟᱱ ᱫᱟᱜ ᱦᱚᱥᱯᱤᱴᱟᱞᱮ ᱤᱫᱤ ᱢᱮᱭᱟ᱾ ᱠᱤᱱᱛᱩ ᱱᱩᱭ ᱪᱮᱛᱟᱱ ᱨᱮ ᱱᱩᱱᱟᱹᱜ ᱚᱛᱛᱟᱪᱟᱨ ᱱᱟᱦᱟᱪᱟᱨ ᱪᱟᱞᱟᱜ ᱠᱟᱱᱟ, ᱚᱱᱟ ᱟᱛᱳ ᱨᱮ ᱡᱟᱹᱯᱤᱫ ᱜᱮ ᱜᱚᱡ ᱞᱮᱠᱟ ᱢᱮᱱᱟᱜ ᱠᱟᱜ ᱠᱚᱣᱟ, ᱜᱚᱡ ᱞᱮᱠᱟ ᱮᱠᱵᱟᱨᱮ᱾ ᱮᱠᱵᱟᱨᱮ ᱠᱳᱱᱳ ᱨᱚᱲ ᱪᱚᱲ ᱵᱟᱹᱱᱩᱜ ᱛᱟᱠᱚᱣᱟ᱾ ᱱᱩᱠᱩ ᱢᱮᱱ ᱫᱚᱨᱠᱟᱨ ᱛᱟᱠᱚ, ᱯᱨᱚᱵᱤᱨ ᱟᱢ ᱪᱟᱜ ᱮᱢ ᱟᱹᱜᱩ ᱠᱟᱫᱮᱭᱟ, ᱟᱢᱮᱢ ᱟᱹᱜᱩ ᱠᱟᱫᱮᱭᱟ, ᱟᱢ ᱩᱱᱤ ᱪᱮᱛᱟᱱ ᱨᱮ ᱚᱛᱛᱟᱪᱟᱨ ᱪᱟᱞᱟᱣ ᱵᱟᱢ ᱧᱟᱢᱟ᱾ ᱟᱢ ᱡᱩᱫᱤ ᱱᱚᱝᱠᱟᱢ ᱠᱚᱨᱟᱣᱟ, ᱟᱢᱟᱜ ᱵᱟᱨᱚᱴᱟ ᱞᱮ ᱵᱟᱡᱟᱣᱟ᱾ ᱱᱚᱣᱟ ᱩᱱᱠᱩ ᱟᱛᱳ ᱦᱚᱲ ᱮᱠᱥᱮᱱ ᱦᱟᱛᱟᱣ ᱫᱚᱨᱠᱟᱨ᱾ ᱟᱨ ᱩᱱᱤ ᱩᱱᱠᱩ ᱫᱚ ᱫᱚᱨᱠᱟᱨ, ᱟᱢ ᱠᱷᱟᱹᱛᱤᱨ ᱛᱮ ᱦᱮᱡ ᱠᱟᱱᱟᱭ᱾ ᱟᱨ ᱱᱩᱠᱩ ᱦᱚᱸ ᱠᱚᱠᱞᱚᱜ ᱟᱛᱳ ᱦᱚᱲ, ᱠᱳᱱᱳ ᱵᱩᱡᱷᱟᱹᱣ ᱜᱮ ᱵᱟᱹᱱᱩᱜ ᱛᱟᱠᱚᱣᱟ, ᱵᱩᱡᱷᱟᱹᱣ ᱫᱟᱲᱮ ᱵᱟᱹᱱᱩᱜ ᱛᱟᱠᱚᱣᱟ᱾ ᱢᱟᱱᱮ ᱩᱱᱤ ᱡᱮ ᱠᱚ ᱵᱟᱧᱪᱟᱣᱮᱭᱟ, ᱩᱱᱤ ᱥᱮᱫ ᱛᱮᱠᱚ ᱨᱚᱲᱟ ᱡᱮ ᱦᱚᱸᱜᱼᱚᱭ, ᱢᱟᱱᱮ ᱪᱮᱫ ᱤᱧ ᱞᱟᱹᱭᱟ, ᱚᱸᱰᱮᱱ ᱠᱚ ᱢᱟᱹᱡᱷᱤ ᱠᱚ ᱞᱟᱹᱭᱫᱟ, ᱟᱞᱮ ᱫᱚ ᱟᱞᱮᱭᱟᱜ ᱛᱚ, ᱢᱟᱱᱮ ᱤᱭᱟᱹ ᱨᱮᱱ ᱦᱚᱲ ᱫᱚᱭ ᱵᱟᱝ ᱠᱟᱱᱟ, ᱠᱟᱨᱚᱱ ᱠᱩᱵᱤᱨ ᱠᱚ ᱵᱚᱛᱚᱨᱟᱭ ᱠᱟᱱᱟ ᱱᱤᱥᱪᱚᱭ, ᱵᱟᱝᱠᱷᱟᱱ ᱪᱟᱜ ᱮ ᱞᱟᱹᱭᱟ ᱩᱱᱤ ᱢᱟᱹᱡᱷᱤ ᱦᱟᱲᱟᱢ? ᱟᱨ ᱢᱟᱹᱡᱷᱤ ᱦᱟᱲᱟᱢ ᱠᱚᱫᱚ ᱟᱵᱚᱨᱮᱱ ᱫᱚᱢ ᱵᱟᱲᱟᱭᱟ ᱛᱚ, ᱧᱩ ᱡᱚᱢ ᱦᱚᱲ, ᱠᱳᱱᱳ ᱯᱟᱣᱟᱨᱞᱮᱥ, ᱠᱳᱱᱳ ᱯᱟᱣᱟᱨ ᱵᱟᱹᱱᱩᱜ ᱛᱟᱠᱚᱣᱟ᱾ ᱦᱮᱸ ᱥᱮ, ᱜᱚᱴᱟ ᱫᱩᱱᱤᱭᱟᱹ ᱨᱮᱱ ᱢᱟᱹᱡᱷᱤ ᱠᱳᱱᱳ ᱯᱟᱣᱟᱨᱞᱮᱥ, ᱪᱮᱫ ᱥᱮᱫ ᱛᱮᱦᱚᱸ ᱵᱟᱹᱱᱩᱜ ᱠᱟᱜ ᱠᱚᱣᱟ᱾ ᱥᱩᱫᱷᱩ ᱪᱷᱩᱛ ᱪᱷᱟᱹᱴᱭᱟᱹᱨ ᱵᱷᱟᱸᱰᱟᱱ, ᱳᱭ ᱦᱟᱺᱰᱤ ᱪᱟᱞᱟᱜ, ᱱᱚᱣᱟ ᱜᱮᱠᱚ ᱫᱟᱲᱮᱭᱟᱜᱼᱟ, ᱛᱟᱪᱷᱟᱲᱟ ᱪᱮᱫ ᱦᱚᱸ ᱵᱟᱠᱚ ᱫᱟᱲᱮᱭᱟᱜᱼᱟ᱾ ᱵᱟᱝᱠᱷᱟᱱ ᱩᱱᱤ ᱫᱩᱜ ᱫᱚᱨᱠᱟᱨ ᱠᱟᱱᱟ ᱤᱧᱟᱹᱜ ᱦᱤᱥᱟᱹᱵ ᱛᱮᱫᱚ᱾ ᱱᱤᱭᱟᱹ ᱜᱮ ᱤᱧᱟᱹᱜ ᱠᱟᱛᱷᱟ ᱫᱚ᱾ ᱴᱷᱤᱠ ᱜᱮ, ᱛᱮᱦᱮᱧ ᱱᱚᱣᱟ ᱥᱟᱶᱛᱟ ᱥᱟᱸᱫᱮᱥ ᱤᱭᱩᱴᱩᱵᱽ ᱪᱮᱱᱮᱞ ᱟᱨ ᱥᱟᱶᱛᱟ ᱫᱩᱞᱟᱹᱲ ᱤᱭᱩᱴᱩᱵᱽ ᱪᱮᱱᱮᱞ ᱯᱟᱦᱴᱟ ᱠᱷᱚᱱ ᱵᱟᱨᱭᱟ ᱜᱚᱢᱠᱮ ᱞᱤᱧ ᱧᱟᱢ ᱞᱮᱫ ᱠᱤᱱᱟᱹ᱾ ᱱᱚᱣᱟ ᱤᱫᱤ ᱠᱟᱛᱮ ᱜᱮ, ᱥᱩᱨᱮᱱ ᱢᱮᱞᱟ ᱦᱮᱢᱵᱨᱚᱢ ᱦᱟᱸᱥᱫᱟ ᱤᱫᱤ ᱠᱟᱛᱮ ᱜᱮ ᱛᱮᱦᱮᱧ ᱠᱩᱠᱞᱤ ᱛᱟᱦᱮᱸ ᱞᱮᱱᱟ᱾ ᱩᱱᱠᱤᱱ ᱥᱟᱢᱟᱝ ᱨᱮ ᱠᱩᱠᱞᱤ ᱞᱤᱧ ᱫᱚᱦᱚ ᱞᱮᱫᱼᱟ, ᱡᱚᱛᱷᱟᱛ ᱛᱤᱱᱟᱹᱜ ᱜᱟᱱ ᱵᱚᱱ ᱩᱭᱦᱟᱹᱨ ᱵᱷᱟᱵᱽᱱᱟᱭ ᱛᱟᱵᱚᱱ ᱯᱮ, ᱛᱤᱱᱟᱹᱜ ᱜᱟᱱ ᱢᱚᱡᱽ, ᱛᱤᱱᱟᱹᱜ ᱜᱟᱱ ᱱᱟᱯᱟᱭ ᱠᱤᱱ ᱞᱟᱹᱭ ᱠᱮᱫᱟ᱾ ᱟᱨ ᱥᱟᱱᱟᱢ ᱜᱮ ᱟᱵᱚ ᱥᱟᱶᱛᱟ ᱨᱮ ᱛᱟᱦᱮᱸ ᱠᱚᱨᱛᱮ ᱜᱮᱞᱮ ᱟᱵᱚ ᱡᱚᱛᱷᱟᱛᱟᱜ ᱫᱚ ᱚᱵᱚᱥᱥᱳᱭ ᱨᱚᱲ ᱫᱚᱨᱠᱟᱨ ᱠᱟᱱᱟ᱾ ᱢᱟ ᱮᱱᱠᱷᱟᱱ ᱱᱚᱣᱟ ᱠᱚ ᱢᱮᱱ ᱠᱟᱛᱮ ᱜᱮ ᱛᱮᱦᱮᱧᱟᱜ ᱫᱚ ᱱᱚᱰᱮ ᱜᱮᱞᱤᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱦᱮᱸ, ᱡᱚᱦᱟᱨ᱾